ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱥᱟᱱᱟᱢ ᱧᱮᱧᱮᱞᱤᱭᱟᱹ ᱠᱚ, ᱱᱚᱜᱼᱚᱭ ᱤᱧ ᱫᱚ ᱛᱮᱦᱮᱧ ᱤᱧ ᱦᱮᱡ ᱟᱠᱟᱱᱟ ᱟᱥᱟᱢ ᱯᱚᱱᱚᱛ ᱱᱚᱣᱟ ᱥᱳᱱᱤᱛᱯᱩᱨ ᱦᱚᱱᱚᱛ ᱨᱮᱭᱟᱜ ᱠᱟᱣᱟᱭᱢᱟᱨᱤ, ᱱᱚᱣᱟ ᱮᱨᱟᱠᱷᱩᱴᱤ ᱴᱷᱟᱹᱭ ᱨᱮ᱾ ᱟᱨ ᱱᱚᱣᱟ ᱮᱨᱟᱠᱷᱩᱴᱤ ᱴᱷᱟᱹᱭ ᱨᱮ ᱟᱹᱰᱤ ᱟᱭᱢᱟ ᱦᱚᱲ ᱛᱮᱦᱮᱧ ᱱᱚᱰᱮ ᱠᱚ ᱡᱟᱣᱨᱟ ᱞᱮᱱᱟ, ᱥᱟᱶᱛᱮ ᱱᱚᱰᱮ ᱱᱚᱣᱟ ᱴᱷᱟᱹᱭ ᱨᱮ ᱧᱮᱞ ᱛᱤᱭᱳᱜ ᱞᱮᱱᱟ, ᱥᱮᱠᱨᱮᱴᱟᱨᱤ ᱢᱮᱱᱟᱭᱟ᱾ ᱟᱫᱚ ᱱᱩᱭ ᱴᱷᱮᱡ ᱠᱷᱚᱱ ᱦᱚᱸ ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱨᱮᱱ ᱧᱮᱧᱮᱞᱤᱭᱟᱹ ᱠᱚᱧ ᱵᱟᱰᱟᱭ ᱦᱚᱪᱚ ᱵᱚᱱᱤᱧ ᱜᱚᱴᱟᱣ ᱠᱟᱫᱟ ᱡᱮ ᱱᱚᱜᱼᱚᱭ ᱡᱮ ᱥᱟᱱᱛᱟᱞᱤ ᱥᱟᱦᱤᱛᱛᱚ ᱯᱚᱨᱤᱥᱚᱫᱽ ᱠᱚ ᱜᱚᱴᱷᱚᱱ ᱠᱮᱫᱟ, ᱛᱤᱱᱟᱹᱜ ᱫᱤᱱ ᱦᱩᱭᱱᱟ? ᱟᱨ ᱚᱱᱟ ᱞᱟᱦᱟ ᱨᱮᱢᱟ ᱵᱟᱰᱟᱭᱚᱜ ᱠᱟᱱ ᱛᱟᱦᱮᱱᱟ, ᱥᱟᱱᱟᱢ ᱦᱚᱲ ᱜᱮᱠᱚ ᱵᱟᱰᱟᱭ ᱠᱟᱱ ᱛᱟᱦᱮᱱᱟ ᱥᱟᱱᱛᱟᱞᱤ ᱥᱟᱦᱤᱛᱛᱚ ᱥᱚᱵᱷᱟ᱾ ᱟᱨ ᱱᱚᱣᱟ ᱥᱟᱱᱛᱟᱞᱤ ᱥᱟᱦᱤᱛᱛᱚ ᱥᱚᱵᱷᱟ, ᱥᱟᱦᱤᱛᱛᱚ ᱯᱚᱨᱤᱥᱚᱫᱽ ᱨᱮᱭᱟᱜ ᱩᱢᱮᱨ ᱛᱤᱱᱟᱹᱜ ᱦᱩᱭᱱᱟ ᱟᱨ ᱪᱮᱫᱟᱜ ᱜᱚᱴᱷᱚᱱ ᱨᱮᱭᱟᱜ ᱠᱚ ᱵᱟᱫᱽᱫᱷᱚᱭᱮᱱᱟ, ᱱᱚᱣᱟ ᱵᱤᱥᱚᱭ ᱛᱮ ᱱᱩᱭ ᱜᱚᱢᱠᱮ ᱪᱮᱫ ᱞᱮᱠᱟᱭ ᱞᱟᱹᱭ ᱠᱮᱭᱟ? ᱢᱟᱲᱟᱝ ᱨᱮ ᱟᱥᱟᱢ ᱯᱷᱳᱠᱟᱥ ᱥᱟᱱᱛᱟᱞᱤ ᱟᱠᱷᱲᱟ ᱱᱤᱭᱩᱡᱽ ᱪᱮᱱᱮᱞ ᱜᱮ ᱟᱹᱰᱤ ᱥᱟᱱᱛᱟᱞᱤ ᱥᱟᱶᱦᱮᱫ ᱜᱟᱶᱛᱟ ᱥᱮᱱ ᱠᱷᱚᱱ ᱟᱭᱢᱟ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱛᱚ ᱛᱤᱦᱤᱧ ᱡᱟᱦᱟᱸᱴᱟᱜ ᱠᱩᱠᱞᱤ, ᱥᱟᱱᱛᱟᱞᱤ ᱥᱟᱶᱦᱮᱫ ᱜᱟᱶᱛᱟ 2017 ᱥᱟᱞ ᱠᱷᱚᱱ ᱜᱮ ᱪᱟᱞᱟᱣ ᱵᱟᱱᱟᱣ ᱦᱩᱭ ᱠᱟᱱᱟ᱾ ᱟᱨ ᱱᱤᱛ ᱦᱟᱹᱵᱤᱡ ᱟᱥᱟᱢ ᱨᱮ 18ᱴᱤ ᱡᱤᱞᱟ ᱠᱚᱢᱤᱴᱤ ᱛᱚᱞ ᱜᱚᱴᱟ ᱦᱩᱭ ᱠᱟᱱᱟ᱾ ᱟᱨ ᱚᱱᱟ ᱞᱮᱠᱟᱛᱮ ᱥᱟᱱᱛᱟᱞᱤ ᱥᱟᱶᱦᱮᱫ ᱜᱟᱶᱛᱟ ᱫᱚ ᱟᱹᱰᱤ ᱠᱩᱲᱯᱟᱲ ᱠᱟᱹᱢᱤ ᱨᱮ ᱞᱟᱜᱟᱣ ᱵᱷᱤᱲᱟᱣ ᱢᱮᱱᱟᱭᱟ᱾ ᱟᱨ ᱥᱟᱱᱛᱟᱞᱤ ᱥᱟᱶᱦᱮᱫ ᱜᱟᱶᱛᱟ ᱦᱚᱛᱮ ᱛᱮᱜᱮ ᱛᱤᱦᱤᱧ ᱡᱟ ᱠᱚ ᱟᱥᱟᱢ ᱨᱮᱭᱟᱜ ᱪᱤᱠᱤ ᱠᱷᱚᱱ ᱞᱟᱹᱭ ᱠᱟᱛᱮ ᱥᱟᱱᱛᱟᱞᱤ ᱡᱟᱹᱛ ᱨᱮᱭᱟᱜ ᱟᱹᱨᱤᱪᱟᱹᱞᱤ ᱥᱟᱱᱟᱢᱟᱜ ᱞᱮᱠᱟᱛᱮ ᱠᱟᱹᱢᱤ ᱟᱹᱭᱩᱨ ᱨᱮ ᱢᱮᱱᱟᱭᱟ᱾ ᱟᱨ ᱛᱟᱭᱚᱢ ᱫᱟᱨᱟᱢ ᱨᱮ ᱟᱹᱰᱤ ᱢᱚᱡᱽ ᱨᱮᱡᱟᱞᱴ ᱱᱚᱣᱟ ᱥᱟᱱᱛᱟᱞᱤ ᱥᱟᱶᱦᱮᱫ ᱜᱟᱶᱛᱟ ᱦᱚᱛᱮ ᱛᱮᱜᱮ ᱧᱟᱢᱚᱜᱼᱟ ᱢᱮᱱᱛᱮ ᱟᱥ ᱢᱮᱱᱟᱜᱼᱟ᱾ ᱟᱨ ᱚᱱᱟ ᱞᱮᱠᱟ ᱛᱮᱜᱮ ᱟᱹᱰᱤ ᱟᱭᱢᱟ ᱜᱟᱱ ᱦᱚᱲ ᱠᱩᱥᱤ ᱠᱟᱣᱫᱟ ᱠᱚ ᱟᱨ ᱠᱩᱨᱩᱢᱩᱴᱩ ᱨᱮ ᱞᱟᱜᱟᱣ ᱯᱟᱲᱟᱣ ᱢᱮᱱᱟᱜᱼᱟ᱾ ᱟᱫᱚ ᱞᱟᱦᱟ ᱛᱮᱢᱟ ᱱᱚᱣᱟ ᱥᱳᱱᱤᱛᱯᱩᱨ ᱡᱤᱞᱟᱹ ᱨᱮᱢᱟ ᱥᱟᱱᱛᱟᱞᱤ ᱥᱟᱦᱤᱛᱛᱚ ᱥᱚᱵᱷᱟ ᱛᱟᱦᱮᱸ ᱠᱟᱱᱟ, ᱟᱨ ᱱᱤᱛᱚᱜ ᱯᱚᱨᱤᱥᱚᱫᱽ ᱜᱚᱴᱷᱚᱱ, ᱢᱟᱱᱮ ᱪᱮᱫ ᱨᱮᱭᱟᱜ ᱚᱥᱩᱵᱤᱫᱷᱟ ᱠᱟᱨᱚᱱ ᱛᱮ ᱱᱚᱣᱟ ᱜᱚᱴᱷᱚᱱ ᱨᱮᱭᱟᱜ ᱫᱚ ᱵᱟᱫᱽᱫᱷᱚ ᱦᱩᱭᱱᱟ? ᱥᱟᱱᱛᱟᱞᱤ ᱥᱟᱦᱤᱛᱛᱚ ᱥᱚᱵᱷᱟ ᱛᱟᱦᱮᱸ ᱠᱟᱱᱟ, ᱜᱚᱴᱟ ᱟᱥᱟᱢ ᱨᱮᱜᱮ ᱛᱟᱦᱮᱸ ᱠᱟᱱᱟ, ᱢᱮᱱᱠᱷᱟᱱ ᱞᱳᱣᱟᱨ ᱟᱥᱟᱢ ᱨᱮᱭᱟᱜ ᱠᱮᱭᱴᱤ ᱜᱟᱱ ᱡᱤᱞᱟ ᱨᱮ ᱫᱚ ᱠᱩᱨᱯᱟᱲ ᱠᱚ ᱠᱟᱹᱢᱤᱭᱮᱫ ᱛᱟᱦᱮᱱᱟ᱾ ᱟᱨ ᱟᱥᱟᱢ ᱨᱮᱫᱚ, ᱟᱥᱟᱢ ᱨᱮᱱ ᱡᱚᱛᱚ ᱥᱟᱱᱛᱟᱞ ᱠᱚ ᱞᱟᱹᱭ ᱠᱟᱛᱮ, ᱡᱚᱛᱚ ᱥᱟᱱᱛᱟᱞ ᱠᱚᱣᱟᱜ ᱵᱮᱱᱟᱨ ᱞᱟᱹᱭ ᱠᱟᱛᱮ ᱟᱥᱟᱢ ᱨᱮ ᱯᱩᱱᱭᱟ ᱡᱤᱞᱟ ᱨᱮ ᱥᱟᱱᱛᱟᱞᱤ ᱥᱟᱦᱤᱛᱛᱚ ᱥᱚᱵᱷᱟ ᱠᱚ ᱠᱟᱹᱢᱤᱭᱮᱫ ᱛᱟᱦᱮᱱᱟ᱾ ᱢᱮᱱᱠᱷᱟᱱ ᱥᱳᱱᱤᱛᱯᱩᱨ ᱡᱤᱞᱟ ᱠᱷᱚᱱ ᱪᱮᱛᱟᱱ ᱥᱮᱫ ᱡᱟ ᱠᱚ ᱡᱤᱞᱟ ᱛᱟᱦᱮᱸ ᱠᱟᱱᱟ, ᱩᱱᱠᱩ ᱠᱚ ᱥᱟᱱᱛᱟᱞᱤ ᱫᱚ ᱠᱚ ᱤᱠᱟᱹ ᱠᱟᱠᱚ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱢᱟᱛᱨᱚ ᱠᱚᱱᱯᱷᱟᱨᱮᱱᱥ ᱵᱟᱨ ᱫᱚᱢ ᱵᱟᱨᱭᱟ ᱦᱩᱭ ᱞᱮᱱᱟ ᱟᱨ ᱚᱱᱟ ᱛᱟᱭᱱᱚᱢ ᱱᱟ ᱰᱤᱥᱴᱨᱤᱠᱴ ᱠᱚᱢᱤᱴᱤ ᱦᱩᱭ ᱞᱮᱱᱟ, ᱥᱮ ᱥᱟᱱᱛᱟᱞ ᱡᱟᱹᱛ ᱨᱮ ᱵᱷᱟᱹᱞᱟᱹᱭ ᱠᱟᱹᱢᱤ ᱨᱮ ᱩᱱᱠᱩ ᱠᱚ ᱡᱚᱱᱚᱲᱟᱣ ᱠᱚ ᱫᱚᱦᱚ ᱞᱮᱫ ᱠᱚᱣᱟ, ᱥᱮ ᱡᱟᱦᱟᱱᱟᱜ ᱯᱨᱳᱜᱨᱟᱢ ᱨᱮ ᱩᱱᱠᱩ ᱠᱚ ᱥᱮᱞᱮᱫᱮᱫ ᱠᱚ ᱛᱟᱦᱮᱱᱟ᱾ ᱟᱱᱠᱤ ᱥᱟᱱᱛᱟᱞᱤ ᱥᱟᱦᱤᱛᱛᱚ ᱥᱚᱵᱷᱟ ᱨᱮᱱ ᱠᱮᱱᱫᱨᱤᱭᱚ ᱠᱚᱢᱤᱴᱤ ᱨᱮᱱ ᱵᱤᱠᱷᱚᱭ ᱵᱩᱵᱤᱭᱟ ᱯᱚᱨᱡᱚᱱᱛᱚ, ᱢᱮᱢᱵᱟᱨ ᱯᱚᱨᱡᱚᱱᱛᱚ ᱵᱟᱠᱚ ᱫᱚᱦᱚ ᱟᱠᱟᱫ ᱠᱚᱣᱟ᱾ ᱛᱚ ᱚᱱᱟ ᱢᱟ ᱚᱱᱟ ᱠᱟᱱ ᱜᱮᱭᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱥᱟᱱᱛᱟᱞᱤ ᱥᱟᱦᱤᱛᱛᱚ ᱥᱚᱵᱷᱟ ᱨᱮ ᱥᱟᱱᱛᱟᱞ ᱡᱟᱹᱛ ᱨᱮᱭᱟᱜ ᱟᱹᱨᱤᱪᱟᱹᱞᱤ ᱵᱟᱝ ᱵᱚᱞᱚ ᱟᱠᱟᱱᱟ, ᱡᱟᱦᱟᱸ ᱠᱷᱟᱹᱛᱤᱨ ᱛᱮ ᱥᱟᱱᱛᱟᱞᱤ ᱥᱟᱦᱤᱛᱛᱚ ᱥᱚᱵᱷᱟ ᱨᱮ ᱠᱚᱱᱯᱷᱟᱨᱮᱱᱥ ᱦᱩᱭᱩᱜ ᱞᱮᱠᱷᱟᱡ, ᱥᱟᱱᱛᱟᱞᱤ ᱥᱟᱦᱤᱛᱛᱚ ᱥᱚᱵᱷᱟ ᱨᱮ ᱠᱚᱱᱯᱷᱟᱨᱮᱱᱥ ᱨᱮ ᱡᱟ ᱥᱟᱱᱛᱟᱞᱤ ᱨᱮᱭᱟᱜ ᱤᱛᱤᱦᱟᱥ, ᱡᱟ ᱵᱚᱸᱜᱟ ᱵᱩᱨᱩ, ᱡᱟᱦᱮᱨ, ᱢᱟᱹᱡᱷᱤ ᱛᱷᱟᱱ ᱠᱚ, ᱚᱱᱟ ᱠᱚᱫᱚ ᱵᱟᱠᱚ ᱵᱮᱱᱟᱣ ᱜᱮᱭᱟ᱾ ᱟᱨ ᱡᱩᱫᱤ ᱦᱚᱸᱠᱚ ᱵᱮᱱᱟᱣ ᱜᱮ ᱠᱷᱟᱡ, ᱩᱱᱠᱩ ᱫᱚ ᱚᱱᱟᱨᱮ ᱵᱟᱠᱚ ᱫᱷᱩᱯ ᱫᱷᱩᱱᱟᱭ ᱥᱮ ᱥᱟᱹᱠᱤ ᱵᱟᱹᱱᱛᱤ ᱵᱟᱠᱚ ᱡᱮᱨᱮᱫ ᱜᱮᱭᱟ᱾ ᱚᱱᱟ ᱠᱷᱟᱹᱛᱤᱨ ᱛᱮ ᱥᱟᱱᱛᱟᱞᱤ ᱡᱟᱹᱛ ᱨᱮᱭᱟᱜ ᱟᱹᱨᱤᱪᱟᱹᱞᱤ ᱟᱫᱚᱜ ᱠᱟᱱᱟ᱾ ᱟᱨ ᱚᱱᱟ ᱨᱮᱭᱟᱜ ᱵᱤᱠᱚᱞᱯᱚ ᱞᱮᱠᱟᱛᱮ ᱥᱟᱱᱛᱟᱞᱤ ᱥᱟᱦᱤᱛᱛᱚ ᱯᱚᱨᱤᱥᱚᱫᱽ ᱜᱚᱴᱷᱚᱱ ᱦᱩᱭ ᱟᱠᱟᱱᱟ᱾ ᱟᱨ ᱩᱱᱠᱩ ᱠᱚ ᱥᱟᱱᱟᱢ ᱥᱟᱱᱛᱟᱞ ᱡᱟᱹᱛ ᱨᱮᱭᱟᱜ ᱤᱛᱤᱦᱟᱥ, ᱱᱤᱢ ᱫᱟᱜ ᱢᱟᱹᱰᱤ ᱪᱷᱟᱹᱴᱭᱟᱹᱨ ᱠᱷᱚᱱ ᱞᱟᱹᱭ ᱠᱟᱛᱮ, ᱫᱷᱚᱨᱚᱢ ᱠᱚᱨᱚᱢ ᱠᱷᱚᱱ ᱞᱟᱹᱭ ᱠᱟᱛᱮ, ᱡᱟ ᱠᱚ ᱢᱮᱱᱟᱜ ᱥᱟᱱᱛᱟᱞ ᱡᱟᱹᱛ ᱨᱮᱭᱟᱜ ᱚᱞ ᱪᱤᱠᱤ ᱦᱟᱨᱚᱯ ᱞᱟᱹᱭ ᱠᱟᱛᱮ, ᱚᱱᱟ ᱠᱚ ᱞᱮᱠᱟ ᱛᱮᱜᱮ ᱥᱟᱱᱛᱟᱞᱤ ᱥᱟᱦᱤᱛᱛᱚ ᱯᱚᱨᱤᱥᱚᱫᱽ ᱫᱚᱭ ᱠᱟᱹᱢᱤ ᱜᱚᱴᱟᱭᱮᱫᱟ ᱟᱨ ᱚᱱᱟ ᱠᱟᱹᱢᱤ ᱜᱚᱴᱟ ᱠᱟᱹᱢᱤ ᱦᱚᱨᱟ ᱨᱮᱜᱮ ᱢᱮᱱᱟᱭᱟ᱾ ᱦᱮᱸ, ᱟᱫᱚ ᱱᱚᱜᱼᱚᱭ ᱟᱢ ᱢᱟ ᱱᱚᱣᱟ ᱥᱟᱱᱛᱟᱞᱤ ᱥᱟᱦᱤᱛᱛᱚ ᱯᱚᱨᱤᱥᱚᱫᱽ ᱨᱮᱱ ᱢᱩᱞ ᱥᱮᱠᱨᱮᱴᱟᱨᱤ ᱠᱟᱱᱟᱢ᱾ ᱟᱫᱚ ᱥᱟᱱᱛᱟᱞᱤ ᱥᱟᱦᱤᱛᱛᱚ ᱯᱚᱨᱤᱥᱚᱫᱟᱜ ᱛᱤᱱᱟᱹᱜ ᱰᱷᱮᱨ ᱠᱟᱹᱢᱤ ᱞᱟᱦᱟᱣ ᱠᱟᱱᱟ ᱱᱤᱭᱟᱹ ᱦᱟᱹᱵᱤᱡ ᱛᱮ? ᱠᱤᱛᱟᱹᱵ ᱮᱢᱟᱱ ᱠᱚ ᱪᱷᱟᱯᱟ ᱠᱚ ᱟᱨ ᱪᱮᱫ ᱠᱚ ᱪᱮᱫ ᱠᱚ ᱞᱟᱦᱟ ᱦᱮᱡ ᱠᱟᱱᱟ? ᱠᱟᱹᱢᱤ ᱦᱚᱨᱟ ᱢᱮᱱ ᱞᱮᱠᱟ ᱛᱮᱫᱚ ᱥᱟᱵ ᱠᱟᱜ ᱢᱮ ᱟᱹᱰᱤ ᱩᱢᱮᱨ ᱫᱚ ᱵᱟᱝ ᱦᱩᱭ ᱠᱟᱱᱟ, ᱮᱱ ᱨᱮᱦᱚᱸ ᱥᱟᱱᱛᱟᱞᱤ ᱥᱟᱶᱦᱮᱫ ᱜᱟᱶᱛᱟ ᱡᱟ ᱠᱚ ᱠᱩᱨᱩᱢᱩᱴᱩᱭᱮᱫᱟᱭ, ᱢᱩᱞ ᱢᱩᱞ ᱠᱟᱹᱢᱤ ᱦᱚᱨᱟ ᱨᱮ ᱢᱮᱱᱟᱭᱟ, ᱛᱚ ᱚᱱᱟ ᱠᱚ ᱞᱮᱠᱟ ᱛᱮᱫᱚ ᱡᱟ ᱠᱚᱭ ᱫᱤᱱ ᱦᱩᱭ ᱠᱟᱱᱟ, ᱢᱚᱴᱟᱢᱩᱴᱤ 17 ᱠᱷᱚᱡ ᱱᱚᱜᱼᱚᱭ 23 ᱦᱟᱹᱵᱤᱡ ᱛᱤᱱᱟᱹᱜ ᱫᱤᱱ ᱦᱩᱭ ᱠᱟᱱᱟ, ᱤᱱᱟᱹᱜ ᱜᱟᱱ ᱞᱮᱠᱟ ᱛᱮᱫᱚ ᱟᱭᱢᱟ ᱞᱮ ᱠᱟᱹᱢᱤ ᱠᱟᱫᱟ᱾ ᱢᱮᱛᱟᱜ ᱢᱮ ᱜᱚᱨᱢᱮᱱᱴ ᱚᱯᱷᱤᱥ ᱨᱮ ᱥᱮ ᱟᱥᱟᱢ ᱮᱥᱮᱢᱵᱞᱤ ᱨᱮ, ᱠᱮᱵᱤᱱᱮᱴ ᱨᱮᱦᱚᱸ ᱥᱟᱱᱛᱟᱞᱤ ᱥᱟᱶᱦᱮᱫ ᱜᱟᱶᱛᱟ ᱨᱮᱭᱟᱜ ᱡᱳᱨᱫᱟᱨ ᱠᱩᱨᱩᱢᱩᱴᱩ ᱛᱮ ᱚᱞᱪᱤᱠᱤ ᱦᱚᱛᱮᱛᱮ ᱚᱞᱚᱜ ᱯᱟᱲᱦᱟᱣ ᱨᱮᱭᱟᱜ ᱠᱮᱵᱤᱱᱮᱴ ᱨᱮ ᱯᱟᱥ ᱟᱠᱟᱫᱟ᱾ ᱟᱨ ᱟᱞᱮ ᱚᱞᱪᱤᱠᱤ ᱦᱚᱛᱮᱛᱮ ᱟᱥᱟᱢ ᱨᱮ ᱱᱤᱛ ᱦᱟᱹᱵᱤᱡ ᱚᱠᱚᱭ ᱥᱚᱢᱟᱡᱽ ᱥᱚᱝᱜᱚᱴᱷᱚᱱ ᱦᱚᱸ ᱰᱤᱯᱞᱳᱢᱟ ᱠᱳᱨᱥ ᱨᱮᱭᱟᱜ ᱥᱮ ᱥᱮᱵᱟ ᱵᱟᱠᱚ ᱜᱚᱴᱷᱚᱱ ᱟᱠᱟᱫ ᱛᱟᱦᱮᱸᱜᱼᱟ᱾ ᱛᱚ ᱟᱞᱮ ᱥᱟᱱᱛᱟᱞᱤ ᱥᱟᱶᱦᱮᱫ ᱜᱟᱶᱛᱟ ᱦᱚᱛᱮᱛᱮ ᱟᱥᱟᱢ ᱨᱮᱜᱮ ᱥᱮᱵᱟ ᱞᱮ ᱜᱚᱴᱷᱚᱱ ᱠᱮᱫᱟ᱾ ᱟᱨ ᱚᱱᱟ ᱞᱮᱠᱟᱛᱮ ᱨᱮᱡᱤᱥᱴᱨᱮᱥᱚᱱ ᱟᱨ ᱱᱚᱛᱮ ᱮᱰᱩᱠᱮᱥᱚᱱ ᱰᱤᱯᱟᱨᱴᱢᱮᱱᱴ ᱨᱮ ᱡᱟ ᱠᱚ ᱠᱟᱹᱢᱤ ᱡᱟᱹᱨᱩᱲᱟ, ᱟᱫᱚ ᱞᱮ ᱠᱟᱹᱢᱤ ᱟᱠᱟᱫᱼᱟ᱾ ᱱᱚᱰᱮ ᱟᱨᱦᱚᱸ ᱢᱤᱫᱴᱮᱡ ᱢᱟᱱᱮ ᱠᱚᱱᱴᱨᱳᱵᱷᱟᱨᱥᱤᱢ ᱢᱮᱛᱟᱜᱼᱟ ᱥᱮ ᱠᱩᱞᱤ ᱡᱚᱝ ᱮᱢ ᱢᱮᱛᱟᱜᱼᱟ, ᱛᱚ ᱟᱥᱟᱢ ᱨᱮ ᱟᱹᱰᱤ ᱰᱷᱮᱨ ᱠᱚᱲᱟ ᱠᱩᱲᱤ ᱠᱚ ᱟᱭᱥᱮᱠ ᱛᱮ ᱥᱟᱨᱴᱤᱯᱷᱤᱠᱮᱴ ᱠᱚ ᱧᱟᱢ ᱞᱮᱫᱟ᱾ ᱛᱚᱵᱮ ᱱᱩᱠᱩ ᱫᱚ ᱱᱤᱛᱚᱜ ᱡᱟᱦᱟᱸ ᱱᱚᱣᱟ ᱠᱳᱪᱤᱝ ᱥᱮᱱᱴᱟᱨ ᱠᱚ ᱦᱩᱭᱩᱜ ᱠᱟᱱᱟ, ᱱᱚᱣᱟ ᱠᱚᱨᱮ ᱥᱮ ᱱᱤᱭᱩ ᱮᱰᱩᱠᱮᱥᱚᱱ ᱯᱚᱞᱤᱥᱤ ᱨᱮ ᱡᱟᱦᱟᱸ ᱥᱠᱩᱞ ᱦᱩᱭᱩᱜᱼᱟ, ᱩᱱᱠᱩ ᱫᱚ ᱚᱱᱟᱨᱮ ᱠᱟᱹᱢᱤ ᱫᱟᱲᱮ ᱨᱮᱭᱟᱜ ᱚᱫᱷᱤᱠᱟᱨ ᱫᱚ ᱛᱟᱦᱮᱱ ᱛᱟᱠᱚᱣᱟ ᱥᱮ ᱵᱟᱝ? ᱱᱚᱣᱟ ᱵᱤᱥᱚᱭ ᱛᱮ ᱛᱷᱚᱲᱟ ᱟᱥᱟᱢ ᱨᱮᱱ ᱥᱟᱱᱟᱢ ᱥᱟᱱᱛᱟᱲ ᱠᱚᱢ ᱵᱟᱰᱟᱭ ᱦᱚᱪᱚ ᱞᱮᱠᱚ ᱠᱷᱟᱱ ᱟᱹᱰᱤ ᱢᱚᱡᱽ ᱦᱩᱭ ᱠᱚᱜᱼᱟ᱾ ᱟᱹᱰᱤ ᱢᱚᱡᱽ, ᱟᱨᱚ ᱟᱹᱰᱤ ᱡᱚᱛᱷᱟᱛ ᱠᱩᱠᱞᱤ ᱜᱮ ᱠᱟᱱᱟ᱾ ᱢᱮᱱᱠᱷᱟᱱ ᱚᱞᱚᱜ ᱯᱟᱲᱦᱟᱜ ᱨᱮᱫᱚ ᱚᱠᱚᱭᱟᱜ ᱢᱟᱱᱟ ᱵᱟᱫᱷᱟ ᱦᱚᱸ ᱵᱟᱹᱱᱩᱜᱼᱟ᱾ ᱚᱠᱚᱭ ᱚᱠᱟ ᱠᱷᱚᱡ ᱯᱟᱲᱦᱟᱜ ᱠᱟᱱᱟᱭ, ᱚᱠᱚᱭ ᱚᱠᱟ ᱠᱷᱚᱡ ᱥᱟᱨᱴᱤᱯᱷᱤᱠᱮᱴ ᱮ ᱟᱹᱜᱩᱭᱮᱫᱟ, ᱢᱮᱱᱠᱷᱟᱱ ᱥᱟᱱᱟᱢ ᱜᱮ ᱥᱟᱱᱟᱢ ᱤᱱᱥᱴᱤᱴᱤᱭᱩᱴ ᱥᱮ ᱥᱚᱨᱠᱟᱨᱤ ᱯᱨᱟᱭᱵᱷᱮᱴ ᱥᱟᱱᱟᱢ ᱠᱷᱚᱡ ᱜᱮ ᱯᱟᱲᱦᱟᱣ ᱠᱟᱛᱮ ᱦᱚᱲ ᱫᱚ ᱥᱤᱠᱠᱷᱟ ᱠᱚ ᱦᱟᱛᱟᱣ ᱮᱫᱟ᱾ ᱟᱨ ᱚᱞᱪᱤᱠᱤ ᱚᱠᱟ ᱠᱷᱚᱡ ᱚᱠᱚᱭ ᱠᱚ ᱯᱟᱲᱦᱟᱣ ᱠᱟᱛᱮ ᱠᱚ ᱟᱹᱜᱩᱭᱟ, ᱥᱟᱨᱴᱤᱯᱷᱤᱠᱮᱴ ᱠᱚ ᱟᱹᱜᱩ ᱫᱟᱲᱮᱭᱟᱜᱼᱟ, ᱰᱤᱯᱞᱳᱢᱟ ᱠᱚ ᱟᱹᱜᱩ ᱫᱟᱲᱮᱭᱟᱜᱼᱟ, ᱚᱱᱟ ᱫᱚ ᱳᱯᱮᱱ ᱜᱮᱭᱟ, ᱡᱚᱛᱚ ᱦᱚᱲ ᱜᱮ ᱡᱟᱦᱟᱸᱭ ᱠᱷᱚᱡ ᱜᱮ ᱯᱟᱲᱦᱟᱣ ᱠᱟᱛᱮ ᱨᱮᱦᱚᱸ᱾ ᱢᱮᱱᱠᱷᱟᱱ ᱟᱯᱱᱟᱨᱟᱜ ᱦᱟᱨᱚᱯ ᱠᱟᱱᱟ ᱤᱭᱟᱹᱛᱮ ᱚᱱᱟ ᱫᱚ ᱜᱚᱨᱚᱵᱽ ᱨᱮᱭᱟᱜ ᱵᱤᱥᱚᱭ ᱠᱟᱱ ᱛᱟᱵᱚᱱᱟ᱾ ᱥᱟᱱᱛᱟᱞᱤ ᱥᱟᱦᱤᱛᱛᱚ ᱯᱚᱨᱤᱥᱚᱫᱽ ᱨᱮᱱ ᱢᱟᱹᱡᱷᱤ ᱦᱟᱲᱟᱢ ᱥᱮ ᱯᱨᱮᱥᱤᱰᱮᱱᱴ ᱢᱮᱱᱟᱭᱟ, ᱩᱱᱤ ᱴᱷᱮᱡ ᱠᱷᱚᱡ ᱦᱚᱸ ᱠᱷᱚᱵᱚᱨ ᱵᱚᱱ ᱦᱟᱛᱟᱣᱟ᱾ ᱟᱥᱟᱢ ᱯᱨᱚᱠᱟᱥ ᱥᱟᱱᱛᱟᱲᱤ ᱱᱤᱭᱩᱡᱽ ᱪᱮᱱᱮᱞ ᱨᱮᱱ ᱧᱮᱧᱮᱞᱤᱭᱟᱹ ᱠᱚ, ᱛᱤᱦᱤᱧ ᱡᱮ ᱱᱚᱰᱮ ᱡᱟᱨᱣᱟ ᱦᱩᱭ ᱞᱮᱱ ᱟᱨ ᱪᱮᱫ ᱠᱚ ᱵᱤᱥᱚᱭ ᱛᱮ ᱡᱟᱨᱣᱟ ᱦᱩᱭ ᱞᱮᱱᱟ, ᱱᱚᱣᱟ ᱜᱮ ᱱᱩᱭ ᱜᱚᱢᱠᱮ ᱴᱷᱮᱡ ᱠᱷᱚᱡ ᱠᱷᱚᱵᱚᱨ ᱵᱚᱱ ᱟᱸᱡᱚᱢᱟ᱾ ᱛᱤᱦᱤᱧ ᱱᱚᱰᱮ ᱪᱮᱫ ᱠᱚ ᱵᱤᱥᱚᱭ ᱛᱮ ᱡᱟᱨᱣᱟ ᱦᱩᱭ ᱞᱮᱱᱟ, ᱪᱮᱫ ᱠᱚ ᱠᱟᱹᱢᱤ ᱦᱚᱨᱟ ᱯᱟᱨᱚᱢᱚᱜ? ᱥᱟᱱᱟᱢ ᱠᱷᱚᱱ ᱯᱟᱹᱦᱤᱞ ᱨᱮ ᱟᱥᱟᱢ ᱯᱷᱳᱠᱟᱥ ᱥᱟᱱᱛᱟᱞᱤ ᱪᱮᱱᱮᱞ ᱥᱮᱫ ᱟᱹᱰᱤ ᱜᱩᱱᱢᱟᱱ ᱡᱚᱦᱟᱨ᱾ ᱟᱨ ᱛᱤᱦᱤᱧ ᱟᱥᱟᱢ ᱥᱟᱱᱛᱟᱲᱤ ᱥᱟᱦᱤᱛᱛᱚ ᱯᱚᱨᱤᱥᱚᱫᱽ ᱨᱮᱭᱟᱜ ᱢᱩᱠᱠᱷᱚ ᱠᱟᱨᱡᱟᱞᱚᱭ ᱥᱮ ᱵᱚᱦᱚ ᱚᱯᱷᱤᱥ ᱨᱮ ᱩᱛᱱᱟᱹᱣ ᱦᱤᱥᱟᱹᱵ ᱛᱮ ᱠᱟᱨᱡᱚᱥᱩᱪᱤ ᱫᱚᱦᱚ ᱞᱮᱱᱟ᱾ ᱟᱨ ᱱᱚᱣᱟ ᱴᱷᱟᱶ ᱫᱚ ᱦᱩᱭᱩᱜ ᱠᱟᱱᱟ ᱥᱳᱱᱤᱛᱯᱩᱨ ᱡᱮᱞᱟ ᱠᱟᱣᱟᱭᱢᱟᱨᱤ ᱮᱨᱟᱠᱷᱩᱴᱤ ᱟᱛᱳ ᱨᱮ᱾ ᱟᱨ ᱱᱚᱣᱟ ᱞᱟᱹᱜᱤᱫ ᱜᱮ ᱛᱮᱦᱮᱧᱟᱜ ᱵᱤᱥᱮᱥ ᱠᱟᱨᱡᱚᱥᱩᱪᱤ ᱫᱚ ᱱᱚᱰᱮ ᱫᱚᱦᱚ ᱦᱩᱭ ᱠᱟᱱᱟ᱾ ᱟᱨ ᱱᱚᱣᱟ ᱠᱟᱨᱡᱚᱥᱩᱪᱤ ᱨᱮ ᱟᱨᱦᱚᱸ ᱵᱟᱨᱭᱟ ᱠᱟᱨᱡᱚᱥᱩᱪᱤ ᱡᱚᱲᱟᱣ ᱛᱟᱦᱮᱸ ᱞᱮᱱᱟ᱾ ᱡᱮ ᱱᱚᱣᱟ ᱮᱨᱤᱭᱟ ᱨᱮ ᱵᱤᱥᱮᱥ ᱠᱟᱛᱮ ᱯᱮᱭᱟ ᱯᱩᱱᱭᱟ ᱡᱟᱹᱛ ᱡᱚᱲᱟᱣ ᱢᱮᱱᱟᱜ ᱵᱚᱱᱟ, ᱵᱳᱨᱳ, ᱟᱥᱟᱢᱤᱥ ᱟᱨ ᱟᱹᱫᱤᱵᱟᱹᱥᱤ ᱟᱨ ᱟᱵᱚ ᱥᱟᱱᱛᱟᱲ ᱠᱚ᱾ ᱛᱚ ᱱᱚᱣᱟ ᱞᱟᱹᱜᱤᱫ ᱟᱹᱫᱤᱵᱟᱹᱥᱤ ᱥᱮ ᱥᱟᱱᱛᱟᱲ ᱤᱭᱟᱹ ᱴᱷᱟᱶ ᱥᱟᱦᱤᱛᱛᱚ ᱛᱷᱚᱲᱟ ᱩᱯᱨᱩᱢ ᱱᱚᱣᱟ ᱡᱮᱢᱚᱱ ᱦᱚᱲ ᱴᱷᱮᱱ ᱯᱟᱥᱱᱟᱣ ᱫᱚᱦᱚᱭᱟ, ᱚᱱᱟ ᱞᱮᱠᱟᱛᱮ ᱡᱚᱲᱟᱣ ᱫᱚᱦᱚ ᱞᱮᱱᱟ ᱟᱵᱚᱨᱮᱱ ᱟᱥᱟᱢᱤᱥ ᱥᱮ ᱟᱥᱟᱢ ᱥᱟᱦᱤᱛᱛᱚ ᱥᱚᱵᱷᱟ ᱥᱳᱱᱤᱛᱯᱩᱨ ᱡᱮᱞᱟ ᱰᱤᱥᱴᱨᱤᱠᱴ ᱠᱚᱢᱤᱴᱤ ᱨᱮᱱ ᱥᱚᱢᱯᱟᱫᱚᱠ ᱞᱮᱠᱟᱛᱮ ᱥᱚᱦᱚᱨ ᱥᱮᱴᱮᱨ ᱛᱟᱦᱮᱸ ᱞᱮᱱᱟᱭ ᱫᱩᱞᱟᱞ ᱱᱟᱛᱷ᱾ ᱟᱨ ᱵᱳᱨᱳ ᱥᱟᱦᱤᱛᱛᱚ ᱥᱚᱵᱷᱟ ᱰᱤᱥᱴᱨᱤᱠᱴ ᱯᱨᱮᱥᱤᱰᱮᱱᱴ ᱞᱮᱠᱟᱛᱮ ᱥᱮ ᱥᱚᱵᱷᱟᱯᱚᱛᱤ ᱞᱮᱠᱟᱛᱮ ᱩᱯᱚᱥᱛᱷᱤᱛ ᱛᱟᱦᱮᱸ ᱞᱮᱱᱟᱭ ᱢᱚᱫᱚᱱ ᱵᱚᱥᱩᱢᱚᱛᱟᱨᱤ᱾ ᱟᱨ ᱱᱚᱣᱟ ᱥᱚᱵᱷᱟ ᱨᱮ ᱵᱤᱥᱮᱥ ᱱᱮᱣᱛᱟ ᱯᱮᱲᱟᱭ ᱛᱟᱦᱮᱸ ᱞᱮᱱᱟᱭ ᱟᱵᱚ ᱡᱮᱴᱟ ᱟᱥᱟᱢ ᱨᱮ ᱯᱤᱥ ᱠᱚᱢᱤᱴᱤ ᱦᱩᱭ ᱛᱟᱭᱱᱚᱢ ᱡᱮᱴᱟ ᱠᱟᱣᱩᱱᱥᱤᱞ ᱜᱚᱴᱷᱚᱱ ᱠᱟᱱ ᱛᱟᱵᱚᱱᱟ, ᱟᱹᱫᱤᱵᱟᱹᱥᱤ ᱰᱮᱵᱷᱞᱚᱯᱢᱮᱱᱴ ᱠᱟᱣᱩᱱᱥᱤᱞ, ᱚᱱᱟ ᱨᱮᱱ ᱢᱩᱠᱠᱷᱚ ᱠᱟᱨᱡᱚᱵᱟᱦᱤ ᱥᱚᱫᱚᱥᱥᱚ ᱢᱟᱱᱚᱛᱟᱱ ᱫᱩᱨᱜᱟ ᱦᱟᱸᱥᱫᱟ ᱜᱚᱢᱠᱮ᱾ ᱛᱚ ᱱᱚᱣᱟ ᱜᱮ ᱛᱤᱦᱤᱧ ᱠᱟᱨᱡᱚᱥᱩᱪᱤ ᱨᱮ ᱫᱚᱦᱚ ᱛᱟᱦᱮᱸ ᱞᱮᱱᱟ᱾ ᱟᱨ ᱩᱱᱠᱩ ᱦᱚᱛᱮ ᱛᱮᱜᱮ ᱱᱚᱣᱟ ᱠᱟᱨᱡᱚᱥᱩᱪᱤ ᱫᱚᱦᱚ ᱠᱟᱛᱮ ᱩᱛᱱᱟᱹᱣ ᱨᱮ ᱫᱚ ᱢᱟᱱᱚᱛᱟᱱ ᱫᱩᱨᱜᱟ ᱦᱟᱸᱥᱫᱟ ᱛᱮᱜᱮ ᱱᱚᱣᱟ ᱠᱟᱨᱡᱟᱞᱚᱭ ᱫᱚ ᱩᱛᱱᱟᱹᱣ ᱦᱚᱪᱚ, ᱫᱩᱣᱟᱨ ᱢᱩᱠᱩᱞᱤ ᱦᱚᱪᱚ ᱠᱮᱫᱮᱭᱟ᱾ ᱤᱱᱟᱹ ᱛᱟᱭᱱᱚᱢ ᱟᱵᱚ ᱜᱚᱴᱟ ᱰᱤᱥᱴᱨᱤᱠᱴ ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱮᱰᱤᱴᱚᱨ ᱠᱩᱵᱮᱥᱣᱚᱨ ᱢᱟᱨᱟᱱᱰᱤ, ᱤᱧ ᱜᱮ ᱱᱚᱣᱟ ᱥᱳᱱᱤᱛᱯᱩᱨ ᱡᱤᱞᱟᱹ ᱨᱮᱭᱟᱜ ᱠᱟᱣᱤᱢᱟᱨᱤ ᱮᱨᱟᱠᱩᱴᱤ ᱱᱚᱣᱟ ᱛᱤᱦᱤᱧ ᱠᱚ ᱩᱰᱷᱤᱭᱟᱹᱣ ᱠᱮᱫ ᱥᱟᱦᱤᱛᱛᱚ ᱯᱚᱨᱤᱥᱚᱫᱽ ᱨᱮᱭᱟᱜ ᱵᱷᱚᱵᱚᱱ ᱱᱚᱣᱟ ᱴᱟᱺᱰᱤ ᱠᱷᱚᱱ᱾